ᱟᱭᱟᱜ ᱫᱤᱥᱚᱢ ᱨᱮ ᱩᱱᱤ ᱚᱸᱰᱮ ᱠᱷᱚᱱ ᱠᱚ ᱞᱟᱜᱟᱣ ᱠᱟᱫᱮᱭᱟ᱾ ᱛᱚ ᱚᱸᱰᱮ ᱠᱷᱚᱱ ᱞᱟᱜᱟ ᱠᱟᱛᱮ ᱱᱚᱣᱟ ᱡᱷᱟᱲᱠᱷᱚᱸᱰ ᱨᱮ ᱦᱮᱡ ᱠᱟᱛᱮ ᱚᱸᱰᱮ ᱦᱚᱸᱠᱚ ᱞᱟᱜᱟᱣ ᱠᱟᱫᱮᱭᱟ, ᱱᱤᱢ ᱰᱷᱟᱹᱣᱨᱟᱹᱜ ᱠᱚ ᱵᱤᱫ ᱠᱟᱫᱮᱭᱟ᱾ ᱩᱱᱤ ᱫᱚ ᱥᱚᱝᱥᱟᱨ ᱨᱮᱱ ᱢᱤᱫᱴᱟᱝ ᱟᱯᱟᱛ ᱨᱮᱱ ᱢᱤᱫᱴᱟᱝ ᱵᱟᱨᱭᱟ ᱜᱤᱫᱽᱨᱟᱹ ᱫᱚ ᱠᱩᱞᱟᱝᱜᱟᱨ ᱠᱚ ᱦᱩᱭᱩᱜᱼᱟ᱾ ᱟᱫᱚ ᱥᱮᱭ ᱩᱱᱤ ᱫᱚ ᱠᱩᱞᱟᱝᱜᱟᱨ ᱞᱮᱠᱟ, ᱩᱱᱤ ᱠᱩᱞᱟᱝᱜᱟᱨ ᱫᱚ ᱱᱤᱛᱚᱜ ᱡᱟᱦᱟᱸ ᱠᱚᱨᱮ ᱢᱤᱫᱴᱟᱝ ᱵᱟᱨᱭᱟ ᱠᱩᱞᱟᱝᱜᱟᱨᱮ ᱧᱟᱢᱮᱫ ᱠᱚ, ᱩᱱᱠᱩ ᱠᱩᱞᱟᱝᱜᱟᱨ ᱯᱟᱸᱡᱟ ᱩᱰᱩᱠ ᱠᱟᱛᱮᱫ ᱟᱨ ᱩᱱᱠᱩ ᱵᱤᱡᱮᱯᱤ ᱟᱨᱮᱥᱮᱥ ᱨᱮᱱ ᱩᱱᱠᱩᱣᱟᱜ ᱮ ᱫᱟᱞᱟᱞᱤᱫᱟ, ᱩᱱᱠᱩ ᱴᱷᱮᱱ ᱠᱷᱚᱱᱟᱜ ᱴᱟᱠᱟ ᱠᱟᱞᱮᱠᱥᱚᱱ ᱠᱟᱛᱮ ᱩᱱᱤ ᱚᱱᱟ ᱠᱚ ᱩᱱᱤ ᱥᱚᱝᱜᱚᱴᱷᱚᱱᱮ ᱵᱮᱱᱟᱣ ᱮᱫᱟ, ᱴᱟᱠᱟ ᱠᱚ ᱮᱢᱟ ᱠᱚ ᱠᱟᱱᱟ ᱟᱨ ᱱᱚᱣᱟ ᱯᱨᱚᱪᱟᱨ ᱯᱨᱚᱥᱟᱨ ᱨᱮ ᱪᱟᱞᱟᱣ ᱮᱫᱟ᱾ ᱟᱭᱟᱜ ᱱᱤᱡᱮᱨᱟᱜ ᱨᱟᱡᱽᱡᱚ ᱨᱮ, ᱚᱨᱛᱷᱟᱛ ᱟᱭᱟᱜ ᱡᱚᱱᱢᱚ ᱵᱷᱩᱢᱤ ᱩᱲᱤᱥᱥᱟ, ᱚᱸᱰᱮ ᱠᱷᱚᱱ ᱦᱮᱡ ᱠᱟᱛᱮ ᱡᱷᱟᱲᱠᱷᱚᱸᱰ ᱨᱮ ᱵᱟᱥᱤᱱᱫᱟ ᱠᱟᱱᱟ, ᱚᱸᱰᱮ ᱵᱟᱝ ᱤᱭᱟᱹ ᱠᱟᱛᱮ ᱱᱚᱰᱮ ᱵᱮᱝᱜᱚᱞ ᱨᱮ ᱱᱤᱛᱚᱜ ᱚᱱᱟ ᱴᱟᱠᱟ ᱠᱟᱞᱮᱠᱥᱚᱱ ᱠᱟᱛᱮ ᱯᱨᱚᱪᱟᱨ ᱯᱨᱚᱥᱟᱨ ᱮ ᱪᱟᱞᱟᱣ ᱮᱫᱟ᱾ ᱟᱞᱮ ᱫᱚ ᱚᱱᱟ ᱨᱮᱱᱟᱜ ᱜᱷᱳᱨ ᱞᱮ ᱵᱤᱨᱳᱫᱷᱤᱛᱟᱭᱮᱫᱟ᱾ ᱟᱞᱮ ᱫᱚ ᱚᱱᱟ ᱫᱚ ᱩᱱᱤ ᱢᱟᱹᱡᱷᱤ ᱯᱟᱨᱜᱟᱱᱟ ᱥᱤᱥᱴᱮᱢ ᱮ ᱨᱟᱹᱯᱩᱫ ᱮᱫᱟ᱾ ᱟᱵᱚᱣᱟᱜ ᱥᱟᱱᱛᱟᱲᱟᱜ ᱡᱟᱦᱟᱸ ᱥᱚᱢᱟᱡᱽ ᱵᱮᱵᱚᱥᱛᱷᱟ ᱢᱮᱱᱟᱜᱼᱟ, ᱠᱟᱥᱴᱚᱢᱟᱨᱤ ᱞᱚ ᱦᱩᱭᱩᱜ ᱠᱟᱱ ᱛᱟᱵᱚᱱᱟ, ᱢᱟᱹᱡᱷᱤ ᱯᱟᱨᱜᱟᱱᱟ ᱥᱤᱥᱴᱮᱢ, ᱚᱱᱟ ᱨᱟᱹᱯᱩᱫ ᱠᱟᱛᱮ ᱩᱱᱤ ᱱᱤᱛᱚᱜ ᱩᱱᱤ ᱟᱞᱟᱫᱟ ᱛᱮ ᱟᱨᱚ ᱢᱤᱫᱴᱟᱝ ᱱᱟᱣᱟ ᱰᱟᱦᱟᱨ, ᱱᱟᱣᱟ ᱩᱭᱦᱟᱹᱨ, ᱚᱱᱟ ᱠᱚ ᱪᱮᱫ ᱡᱮ ᱟᱵᱟᱨ ᱚᱱᱟ ᱟᱭᱟᱜ ᱦᱚᱸᱛᱚ ᱚᱱᱟ ᱢᱤᱫ ᱫᱤᱱ ᱢᱟᱨᱮᱜ ᱛᱟᱭᱟ᱾ ᱪᱮᱫ ᱡᱮ ᱱᱟᱣᱟ ᱰᱟᱦᱟᱨᱮ ᱛᱮᱭᱟᱨ ᱮᱫᱟ, ᱩᱱᱤᱜᱮ ᱵᱟᱲᱟᱭᱟᱭ᱾ ᱟᱨ ᱱᱚᱣᱟ ᱟᱵᱚ ᱫᱚ ᱵᱮᱝᱜᱚᱞ ᱨᱮ ᱥᱟᱹᱨᱤ ᱫᱷᱚᱨᱚᱢ ᱦᱚᱲ ᱠᱟᱱᱟ ᱵᱚᱱ, ᱱᱚᱣᱟ ᱫᱚ ᱟᱵᱚ ᱫᱚ ᱢᱤᱫ ᱡᱟᱸᱜᱟ ᱵᱟᱵᱚᱱ ᱞᱟᱲᱟᱜᱼᱟ᱾ ᱩᱱᱤ ᱱᱚᱣᱟ ᱜᱟᱯᱟ ᱟᱨ ᱡᱟᱛᱮ ᱵᱟᱭ ᱵᱚᱞᱚ ᱫᱟᱲᱮᱭᱟᱜ ᱢᱟ, ᱚᱱᱟ ᱞᱟᱹᱜᱤᱫ ᱛᱮ ᱛᱮᱦᱮᱧ ᱱᱚᱣᱟ ᱵᱤᱠᱠᱷᱳᱵᱷ ᱢᱤᱪᱷᱤᱞ, ᱯᱨᱚᱛᱤᱵᱟᱫ ᱢᱤᱪᱷᱤᱞ ᱦᱩᱭᱩᱜ ᱠᱟᱱᱟ᱾ ᱩᱱᱤ ᱜᱷᱳᱨ ᱵᱤᱨᱳᱫᱷᱤᱛᱟ ᱦᱩᱭᱩᱜ ᱠᱟᱱᱟ ᱩᱱᱤᱭᱟᱜ ᱱᱚᱣᱟ ᱜᱟᱯᱟᱱᱟᱜ ᱵᱚᱱᱫᱷ ᱠᱷᱟᱹᱛᱤᱨ᱾ ᱮᱠᱫᱚᱢ ᱯᱩᱨᱟᱹᱴᱟ ᱩᱱᱤ ᱫᱚ ᱥᱟᱞᱠᱷᱟᱱ ᱨᱮ ᱞᱟᱹᱭ ᱠᱮᱫᱟᱭ ᱛᱚ, ᱜᱷᱚᱨ ᱥᱚᱛᱨᱩ ᱵᱤᱵᱷᱤᱥᱚᱱ ᱢᱟ ᱛᱟᱦᱮᱱᱟ, ᱠᱟᱛᱷᱟ ᱨᱮᱠᱚ ᱞᱟᱹᱭᱟ, ᱨᱟᱢᱟᱭᱚᱱ ᱨᱮ ᱢᱮᱱᱟᱭᱟ᱾ ᱟᱨ ᱛᱟᱪᱷᱟᱲᱟ ᱩᱱᱤ ᱢᱤᱨᱡᱟᱯᱷᱚᱨ, ᱱᱩᱭ ᱫᱚ ᱱᱚᱝᱠᱟᱱᱤᱡ ᱠᱟᱱᱟᱭ, ᱢᱟᱱᱮ ᱥᱟᱱᱛᱟᱲ ᱥᱚᱢᱟᱡᱽ ᱨᱮᱱ ᱢᱤᱫᱴᱟᱝ ᱮᱠᱫᱚᱢ ᱡᱟᱦᱟᱸᱭ ᱫᱚ ᱟᱡ ᱫᱚ ᱱᱤᱢ ᱰᱷᱟᱹᱣᱨᱟᱹᱜ ᱠᱚ ᱵᱤᱫ ᱟᱠᱟᱫᱮᱭᱟ, ᱟᱠᱚ ᱚᱸᱰᱮ ᱱᱤᱢ ᱰᱷᱟᱹᱣᱨᱟᱹᱜ ᱠᱚ ᱵᱤᱫ ᱟᱠᱟᱫᱮᱭᱟ, ᱩᱱᱤ ᱚᱸᱰᱮ ᱵᱟᱠᱚ ᱛᱤᱸᱜᱩ ᱦᱚᱪᱚᱣᱟᱭ ᱠᱟᱱᱟ᱾ ᱚᱱᱟ ᱡᱷᱟᱲᱠᱷᱚᱸᱰ ᱩᱲᱤᱥᱥᱟ ᱠᱷᱚᱱ ᱠᱚ ᱞᱟᱜᱟᱭ ᱠᱟᱱᱟ, ᱵᱮᱝᱜᱚᱞ ᱨᱮ ᱵᱚᱞᱚ ᱠᱟᱛᱮ ᱚᱱᱟ ᱵᱤᱡᱮᱯᱤ ᱟᱨᱮᱥᱮᱥ ᱴᱷᱮᱱ ᱠᱷᱚᱱ ᱴᱟᱠᱟ ᱠᱟᱞᱮᱠᱥᱚᱱ ᱠᱟᱛᱮ ᱱᱚᱰᱮ ᱯᱨᱚᱪᱟᱨ ᱯᱨᱚᱥᱟᱨ ᱮ ᱞᱟᱜᱟᱣ ᱟᱠᱟᱫᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱚᱡᱤᱛ ᱠᱩᱢᱟᱨ ᱦᱟᱸᱥᱫᱟ᱾ ᱥᱟᱞᱠᱷᱟᱱ ᱢᱩᱨᱢᱩ ᱡᱟᱦᱟᱸᱭ ᱵᱚᱱᱫ ᱮ ᱦᱚᱦᱚ ᱟᱠᱟᱫᱟ, ᱚᱱᱟ ᱨᱮᱱᱟᱜ ᱵᱚᱱᱫ ᱨᱮᱱᱟᱜ ᱟᱞᱮ ᱯᱩᱨᱟᱹ ᱞᱮ ᱵᱤᱨᱳᱫᱷᱤᱛᱟᱭᱮᱫᱟ᱾ ᱮᱭ ᱠᱷᱟᱹᱛᱤᱨ ᱛᱮᱞᱮ ᱵᱤᱨᱳᱫᱷᱤᱛᱟᱭᱮᱫᱟ, ᱩᱱᱤ ᱡᱟᱦᱟᱸᱭ ᱟᱵᱚ ᱟᱹᱫᱤᱵᱟᱹᱥᱤ ᱠᱚᱣᱟᱜ ᱟᱵᱚ ᱥᱟᱶᱛᱟᱞ ᱡᱟᱹᱛᱤ ᱠᱚᱣᱟᱜ ᱡᱟᱦᱟᱸ ᱯᱚᱨᱚᱢᱯᱚᱨᱟ ᱤᱫᱤ ᱠᱟᱛᱮ ᱡᱟᱦᱟᱸ ᱵᱟᱹᱲᱤᱡ ᱠᱟᱛᱷᱟᱭ ᱞᱟᱹᱭ ᱠᱟᱫᱟ, ᱮᱵᱚᱝ ᱟᱵᱚᱣᱟᱜ ᱡᱟᱦᱟᱸ ᱢᱟᱹᱡᱷᱤ ᱥᱤᱥᱴᱮᱢ ᱵᱟ ᱟᱹᱫᱤᱵᱟᱹᱥᱤ ᱠᱚᱣᱟᱜ ᱡᱟᱦᱟᱸ ᱞᱟᱭᱟ ᱥᱤᱥᱴᱮᱢ ᱵᱟ ᱢᱚᱲᱚᱞ ᱥᱤᱥᱴᱮᱢ ᱢᱮᱱᱟᱜᱼᱟ, ᱚᱱᱟ ᱠᱚ ᱡᱟᱦᱟᱸᱭ ᱜᱟᱹᱞᱤ ᱜᱟᱞᱟᱡᱽ ᱵᱟ ᱚᱯᱚᱢᱟᱱᱮᱫ ᱠᱚᱣᱟᱭ, ᱡᱟᱦᱟᱸ ᱟᱡ ᱥᱟᱶᱛᱟᱞ ᱡᱟᱹᱛᱤ ᱦᱩᱭ ᱠᱟᱛᱮ ᱦᱚᱸ ᱚᱱᱟ ᱯᱚᱨᱚᱢᱯᱚᱨᱟ ᱵᱟᱭ ᱵᱟᱛᱟᱣ ᱞᱟᱹᱜᱤᱫ ᱡᱟᱦᱮᱨ ᱵᱚᱸᱜᱟ ᱠᱚ ᱵᱟᱭ ᱢᱟᱱᱟᱣᱮᱫ ᱠᱚᱣᱟ, ᱚᱱᱟ ᱞᱮ ᱵᱤᱨᱳᱫᱷᱤᱛᱟᱭᱮᱫᱟ᱾ ᱠᱤᱱᱛᱩ ᱡᱟᱦᱟᱸ ᱟᱭᱟᱜ ᱡᱟᱦᱟᱸ ᱤᱥᱩ, ᱢᱤᱫᱴᱟᱝ ᱟᱞᱟᱫᱟ ᱤᱥᱩ ᱫᱚᱦᱚ ᱟᱠᱟᱫᱟ, ᱡᱮᱢᱚᱱ ᱠᱩᱲᱢᱤ ᱵᱤᱨᱳᱫᱷᱤ, ᱡᱮᱠᱳᱱᱳ, ᱥᱩᱫᱷᱩ ᱥᱮᱸᱜᱮᱞ ᱚᱵᱷᱤᱡᱟᱱ ᱵᱚᱞᱛᱮ ᱫᱚ ᱵᱟᱝ, ᱡᱮᱠᱳᱱᱳ ᱟᱹᱫᱤᱵᱟᱹᱥᱤ ᱥᱚᱝᱜᱚᱴᱷᱚᱱ ᱡᱩᱫᱤ ᱠᱩᱲᱢᱤ ᱵᱤᱨᱳᱫᱷᱤ ᱠᱳᱱᱳ ᱵᱟ ᱚ-ᱟᱹᱫᱤᱵᱟᱹᱥᱤ ᱥᱚᱢᱯᱨᱚᱫᱟᱭ ᱵᱤᱨᱳᱫᱷᱤ ᱠᱳᱱᱳ ᱡᱩᱫᱤ ᱟᱱᱫᱳᱞᱚᱱ ᱠᱚ ᱫᱚᱦᱚᱭᱟ, ᱚᱱᱟ ᱨᱮᱫᱚ ᱟᱞᱮ ᱱᱳᱭᱛᱤᱠ ᱥᱚᱢᱚᱨᱛᱷᱚᱱ ᱛᱟᱦᱮᱱᱟ᱾ ᱠᱤᱱᱛᱩ ᱥᱮᱸᱜᱮᱞ ᱚᱵᱷᱤᱡᱟᱱᱟᱜ ᱡᱟᱦᱟᱸ ᱱᱤᱛᱚᱜ ᱡᱟᱦᱟᱸ ᱵᱤᱨᱳᱫᱷᱤ, ᱢᱟᱱᱮ ᱮᱭ ᱠᱟᱨᱚᱱ ᱛᱮ ᱵᱤᱨᱳᱫᱷᱤᱛᱟᱭᱮᱫᱟ, ᱩᱱᱤ ᱡᱟᱦᱟᱸ ᱵᱮᱵᱟᱹᱲᱤᱡ ᱠᱟᱛᱷᱟᱭ ᱞᱟᱹᱭᱮᱫᱟ, ᱵᱤᱥᱮᱥ ᱠᱚᱨᱮ ᱟᱵᱚᱣᱟᱜ ᱟᱹᱫᱤᱵᱟᱹᱥᱤᱭᱟᱜ ᱯᱚᱨᱚᱢᱯᱚᱨᱟ ᱤᱫᱤ ᱠᱟᱛᱮ, ᱚᱱᱟ ᱯᱚᱨᱚᱢᱯᱚᱨᱟ ᱵᱤᱥᱮᱥ ᱠᱚᱨᱮ ᱥᱟᱞᱠᱷᱟᱱ ᱢᱩᱨᱢᱩ, ᱩᱱᱤ ᱥᱟᱞᱠᱷᱟᱱ ᱥᱟᱱᱛᱟᱲ ᱡᱟᱹᱛᱤᱭᱟᱜ, ᱚᱱᱟ ᱥᱟᱱᱛᱟᱲ ᱡᱟᱹᱛᱤᱭᱟᱜ ᱠᱤᱱᱛᱩ ᱯᱚᱨᱚᱢᱯᱚᱨᱟ ᱤᱫᱤ ᱠᱟᱛᱮ ᱵᱟᱹᱲᱤᱡ ᱠᱟᱛᱷᱟᱭ ᱞᱟᱹᱭᱮᱫ ᱛᱮ ᱚᱱᱟ ᱟᱞᱮ ᱥᱚᱢᱯᱩᱨᱱᱚ ᱞᱮ ᱵᱤᱨᱳᱫᱷᱤᱛᱟᱭᱮᱫᱟ᱾ ᱤᱧᱟᱹᱜ ᱩᱯᱨᱩᱢ ᱫᱚ ᱫᱤᱞᱮᱥᱣᱚᱨ ᱢᱟᱱᱰᱤ, ᱤᱧ ᱫᱚ ᱟᱹᱫᱤᱵᱟᱹᱥᱤ ᱮᱠᱚᱛᱟ ᱢᱚᱧᱪᱚ ᱨᱮᱱ ᱥᱚᱢᱯᱟᱫᱚᱠ᱾ এই আদিবাসী এমএলএ যারা আদিবাসীদেরকে ধ্বংস করার পথে এগিয়ে নিয়ে যাচ্ছে, সেই আদিবাসী এমএলএকে ধিক্কার জানাই। অ-আদিবাসী কুর্মীদের জোরপূর্বক আদিবাসী অন্তর্ভুক্ত করা যায় না, যাবে না। যায় না, যাবে না।